ᱦᱮᱸ? ᱦᱮᱸ? ᱥᱳ, ᱡᱚᱦᱟᱨ ᱜᱮ ᱜᱟᱛᱮ ᱠᱚ, ᱥᱟᱱᱟᱢ ᱠᱚ ᱥᱟᱹᱜᱩᱱ ᱫᱟᱨᱟᱢ᱾ ᱛᱚ, ᱤᱧ ᱜᱮ ᱨᱩᱯᱟᱭ ᱢᱟᱱᱰᱤ᱾ ᱟᱨ ᱛᱚ ᱜᱟᱛᱮ ᱠᱚ, ᱟᱵᱚ ᱫᱚ ᱦᱟᱸᱜ ᱱᱟᱹᱭᱦᱟᱹᱨ ᱨᱮ ᱢᱮᱱᱟᱜ ᱵᱚᱱᱟ, ᱟᱨ ᱱᱟᱹᱭᱦᱟᱹᱨ ᱠᱷᱚᱱ ᱜᱮ ᱵᱞᱚᱜ ᱫᱚ ᱦᱟᱸᱜ ᱵᱚᱱ ᱥᱩᱴ ᱫᱟ᱾ ᱟᱨ ᱟᱵᱚᱣᱟᱜ ᱱᱟᱹᱭᱦᱟᱹᱨ ᱫᱚ ᱠᱟᱱ ᱛᱟᱵᱚᱱᱟ ᱵᱩᱨᱩ ᱫᱤᱥᱚᱢ ᱱᱟᱹᱭᱦᱟᱹᱨ, ᱟᱨ ᱵᱩᱨᱩ ᱫᱤᱥᱚᱢ ᱠᱚᱨᱮᱱᱟᱜ ᱵᱷᱤᱭᱩ ᱠᱚᱵᱚᱱ ᱧᱮᱞᱟ᱾ ᱟᱨ ᱜᱟᱭᱤᱥ, ᱱᱚᱜᱼᱚᱭ ᱠᱚᱵᱚᱱ ᱧᱮᱞ ᱫᱟᱲᱮᱭᱟᱜ ᱠᱟᱱᱟ ᱵᱩᱨᱩ, ᱱᱚᱜᱼᱚᱭ ᱟᱵᱚᱣᱟᱜ ᱛᱟᱭᱱᱚᱢ ᱨᱮ ᱦᱟᱸᱜ ᱵᱚᱱ ᱧᱮᱞ ᱧᱟᱢ ᱫᱟᱲᱮᱭᱟᱜ ᱠᱟᱱᱟ ᱵᱩᱨᱩ᱾ ᱛᱚ, ᱠᱤᱪᱷᱩ ᱜᱟᱱ ᱞᱟᱹᱭ ᱧᱚᱜ ᱛᱟᱞᱟᱝ ᱢᱮ, ᱥᱟᱱᱟᱢ ᱯᱮᱲᱟ ᱦᱚᱲ ᱠᱚ ᱞᱟᱹᱭ ᱟᱠᱚ ᱢᱮ ᱡᱮ ᱧᱮᱧᱮᱞ ᱯᱮᱲᱟ ᱦᱚᱲ ᱠᱚ ᱪᱮᱫ ᱠᱚ ᱦᱟᱸᱜ ᱵᱩᱨᱩ ᱫᱤᱥᱚᱢ ᱱᱟᱹᱭᱦᱟᱹᱨ ᱛᱚ ᱦᱟᱸᱜ ᱠᱟᱱᱟ᱾ ᱟᱫᱚ ᱤᱧ ᱫᱚ ᱦᱟᱸᱜ ᱵᱟᱹᱧ ᱵᱟᱲᱟᱭᱟ ᱱᱚᱣᱟ ᱠᱚᱨᱮᱱᱟᱜ ᱫᱚ ᱪᱮᱫ ᱠᱚ, ᱚᱠᱟ ᱞᱮᱠᱟ ᱵᱩᱨᱩ ᱠᱚ ᱢᱮᱱᱟᱜᱼᱟ ᱵᱟᱹᱱᱩᱜᱼᱟ, ᱟᱨ ᱵᱩᱨᱩ ᱡᱷᱟᱨᱱᱟ ᱠᱚ ᱢᱮᱱᱟᱜᱼᱟ, ᱠᱷᱮᱛ ᱵᱟᱹᱫᱽ ᱠᱚ᱾ ᱟᱨ ᱟᱵᱚ ᱥᱮᱫ ᱢᱟ ᱵᱩᱨᱩ ᱡᱷᱟᱨᱱᱟ ᱦᱚᱸ ᱵᱟᱹᱱᱩᱜ᱾ ᱱᱚᱣᱟ ᱠᱚᱫᱚ ᱡᱮᱢᱚᱱ ᱵᱩᱨᱩ ᱡᱷᱟᱨᱱᱟ, ᱰᱟᱹᱰᱤ ᱫᱟᱜ ᱠᱚ ᱢᱮᱱᱟᱜᱼᱟ᱾ ᱟᱵᱚ ᱥᱮᱫ ᱢᱟ ᱮᱠᱫᱚᱢ ᱨᱚᱦᱚᱲ ᱴᱚᱴᱨᱤ ᱡᱚᱞᱟ ᱫᱷᱟᱨᱮ ᱢᱮᱱᱟᱜ ᱛᱟᱵᱚᱱᱟ, ᱡᱚᱞᱟ ᱠᱚ ᱢᱮᱱᱟᱜ ᱛᱟᱵᱚᱱᱟ᱾ ᱢᱟ ᱞᱟᱹᱭ ᱧᱚᱜ ᱛᱟᱞᱟᱝ ᱢᱮ ᱠᱤᱪᱷᱩ ᱜᱟᱱ, ᱧᱮᱧᱮᱞᱤᱭᱟᱹ ᱯᱮᱲᱟ ᱦᱚᱲ ᱠᱚᱠᱚ ᱞᱟᱹᱭ ᱟᱠᱚ ᱢᱮ, ᱵᱟᱝᱠᱷᱟᱱ ᱠᱚ ᱞᱟᱹᱭᱟ ᱡᱮ ᱵᱟᱹᱦᱩ ᱫᱚ ᱵᱟᱭ ᱨᱚᱲ ᱵᱟᱲᱟᱭᱮᱫ ᱛᱟᱢᱟ ᱥᱮ ᱠᱩᱝᱠᱤ ᱜᱮᱭᱟ᱾ ᱦᱮᱸ? ᱦᱮᱸ? ᱛᱚ ᱜᱟᱭᱤᱥ, ᱪᱮᱫ ᱯᱮ ᱞᱟᱹᱭᱟ, ᱵᱟᱹᱦᱩ ᱫᱚ ᱦᱟᱸᱜ ᱟᱹᱰᱤ ᱞᱟᱡᱟᱣ ᱜᱮ ᱵᱩᱡᱽ ᱫᱟ, ᱞᱟᱡᱟᱜ ᱠᱟᱱᱟ᱾ ᱱᱚᱜᱼᱚᱭ ᱯᱮ ᱧᱮᱞᱮ ᱠᱟᱱᱟ, ᱫᱟᱱᱟᱝ ᱠᱟᱱᱟ ᱤᱧ ᱴᱷᱮᱱ᱾ ᱠᱟᱹᱴᱤᱡ ᱢᱮᱫᱦᱟ ᱠᱟᱹᱴᱤᱡ ᱩᱫᱩᱜ ᱛᱟᱞᱟᱝ ᱢᱮ, ᱨᱚᱲ ᱵᱟᱢ ᱨᱚᱲ ᱨᱮᱦᱚᱸ, ᱵᱟᱢ ᱨᱚᱲ ᱠᱚ ᱨᱮᱦᱚᱸ ᱢᱮᱫᱦᱟ ᱠᱟᱹᱴᱤᱡ ᱩᱫᱩᱜ ᱧᱚᱜ ᱛᱟᱞᱟᱝ ᱢᱮ᱾ ᱠᱚᱭᱚᱜ ᱢᱮ, ᱠᱚᱭᱚᱜ ᱢᱮ᱾ ᱦᱟᱱᱮ᱾ ᱛᱚ ᱜᱟᱭᱤᱥ, ᱪᱮᱫ ᱯᱮ ᱞᱟᱹᱭᱟ, ᱵᱟᱹᱦᱩ ᱫᱚ ᱦᱟᱸᱜ ᱟᱹᱰᱤ ᱜᱮ ᱞᱟᱡᱟᱜ ᱟᱭ, ᱚᱱᱟ ᱛᱮ ᱦᱟᱸᱜ ᱵᱟᱭ ᱦᱟᱸᱜ ᱨᱚᱲ ᱫᱟᱲᱮᱭᱟᱜ ᱠᱟᱱᱟ᱾ ᱟᱫᱚ ᱪᱮᱫ ᱯᱮ ᱞᱟᱹᱭᱟ, ᱤᱧ ᱜᱮ ᱦᱟᱸᱜ ᱤᱧ ᱞᱟᱹᱭ ᱟᱯᱮ ᱠᱟᱱᱟ ᱦᱟᱸᱜ, ᱵᱩᱨᱩ ᱠᱚᱫᱚ ᱤᱧ ᱜᱮ ᱦᱟᱸᱜ ᱤᱧ ᱩᱫᱩᱜ ᱟᱵᱚᱱᱟ᱾ ᱟᱨ ᱵᱟᱹᱦᱩ ᱫᱚ ᱦᱟᱸᱜ, ᱩᱱᱤ ᱫᱚ ᱦᱟᱸᱜ ᱵᱟᱭ ᱨᱚᱲ ᱫᱟᱲᱮᱭᱟᱜ ᱠᱟᱱᱟ᱾ ᱟᱨ ᱩᱱᱤ ᱫᱚ ᱦᱟᱸᱜ ᱥᱚᱸᱜᱮ ᱛᱮ ᱦᱟᱸᱜ ᱛᱟᱦᱮᱱᱟ ᱦᱟᱸᱜ, ᱵᱩᱨᱩ ᱠᱚ ᱦᱟᱸᱜ ᱵᱟᱱᱟ ᱦᱚᱲ ᱛᱮ ᱦᱟᱸᱜ ᱞᱤᱧ ᱩᱫᱩᱜ ᱟᱯᱮᱭᱟ᱾ ᱛᱚ ᱜᱟᱭᱤᱥ, ᱱᱚᱣᱟ ᱵᱞᱚᱜ ᱨᱮ ᱡᱟᱦᱟᱸᱭ ᱠᱚᱯᱮ ᱱᱟᱣᱟ ᱜᱮᱭᱟ, ᱛᱚ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱥᱟᱵᱥᱠᱨᱟᱭᱤᱵ ᱛᱟᱵᱚᱱ ᱯᱮ᱾ ᱡᱟᱦᱟᱸᱭ ᱠᱚᱵᱚᱱ ᱱᱟᱣᱟ ᱜᱮᱭᱟ, ᱡᱟᱹᱨᱩᱲ ᱥᱟᱵᱥᱠᱨᱟᱭᱤᱵ ᱛᱟᱵᱚᱱ ᱯᱮ᱾ ᱟᱯᱮ ᱠᱚ ᱛᱟᱞᱟᱨᱮ ᱱᱟᱯᱟᱭ ᱱᱟᱯᱟᱭ ᱵᱞᱚᱜ ᱵᱷᱤᱰᱤᱭᱳ ᱛᱮ ᱟᱹᱞᱤᱧ ᱞᱤᱧ ᱥᱮᱴᱮᱨ ᱦᱤᱡᱩᱜᱼᱟ᱾ ᱛᱚ ᱜᱟᱭᱤᱥ, ᱯᱮ ᱱᱚᱜᱼᱚᱭ ᱯᱮ ᱧᱮᱞ ᱫᱟᱲᱮᱭᱟᱜ ᱠᱟᱱᱟ, ᱛᱚ ᱱᱚᱣᱟ ᱫᱷᱟᱨᱮ ᱦᱚᱸ ᱢᱟᱱᱮ ᱵᱩᱨᱩ ᱢᱮᱱᱟᱜᱼᱟ᱾ ᱟᱨ ᱦᱚᱸᱜᱼᱚᱱᱛᱮ ᱵᱚᱱ ᱧᱮᱞ ᱫᱟᱲᱮᱭᱟᱜ ᱠᱟᱱᱟ, ᱱᱤᱭᱟᱹ ᱫᱷᱟᱨᱮ ᱵᱩᱨᱩ ᱢᱮᱱᱟᱜᱼᱟ᱾ ᱟᱨ ᱦᱚᱸᱜᱼᱚᱭ ᱟᱹᱞᱤᱧᱟᱜ ᱥᱚᱡᱷᱮ ᱛᱟᱭᱱᱚᱢ ᱫᱷᱟᱨᱮ ᱡᱟᱦᱟᱸ ᱟᱹᱰᱤ ᱢᱟᱱᱮ ᱧᱩᱛ ᱧᱚᱜ ᱧᱮᱞᱚᱜ ᱠᱟᱱᱟ, ᱚᱱᱟ ᱫᱚ ᱦᱟᱸᱜ ᱟᱹᱰᱤ ᱩᱥᱩᱞ ᱵᱩᱨᱩ ᱠᱟᱱᱟ᱾ ᱢᱟᱱᱮ ᱱᱚᱣᱟ ᱵᱷᱤᱰᱤᱭᱳ ᱨᱮᱫᱚ ᱟᱹᱰᱤ ᱦᱩᱰᱤᱧ ᱦᱩᱰᱤᱧ ᱜᱮ ᱧᱮᱞᱚᱜ ᱠᱟᱱᱟ, ᱟᱨ ᱟᱹᱰᱤ ᱩᱥᱩᱞ ᱵᱩᱨᱩ ᱠᱟᱱᱟ᱾ ᱟᱫᱚ ᱵᱮᱥ ᱛᱮ ᱩᱫᱩᱜ ᱟᱠᱚ ᱢᱮ᱾ ᱟᱨ ᱦᱮᱸ? ᱵᱮᱥ ᱠᱚ ᱧᱮᱞᱟ ᱛᱤᱱᱟᱹᱜ ᱢᱟᱨᱟᱝ ᱵᱩᱨᱩ ᱠᱟᱱᱟ, ᱪᱮᱫ ᱛᱮ ᱨᱟᱠᱟᱵ ᱟᱠᱟᱱᱟ᱾ ᱢᱟ ᱟᱫᱚ ᱚᱱᱟ ᱫᱚ ᱟᱢᱮᱢ ᱞᱟᱹᱭ ᱛᱟᱞᱟᱝᱟ᱾ ᱟᱫᱚ ᱚᱱᱮ ᱱᱚᱜᱼᱚᱭ ᱩᱱᱟᱹᱜ ᱢᱚᱡᱽ ᱮᱢ ᱞᱟᱹᱭᱮᱫ ᱛᱟᱞᱟᱝᱟ ᱟᱨ ᱪᱤᱠᱟ ᱪᱚᱢ ᱞᱟᱡᱟᱜ ᱠᱟᱱ? ᱦᱮᱸ, ᱟᱫᱚ ᱞᱟᱹᱭ ᱟᱠᱚᱢ ᱛᱚᱵᱮ ᱥᱮ᱾ ᱦᱮᱸ, ᱤᱧ ᱫᱚᱧ ᱞᱟᱹᱭ ᱫᱚᱧ ᱞᱟᱹᱭ᱾ ᱫᱷᱤᱨᱤ ᱨᱮᱱᱟᱜ ᱵᱩᱨᱩ ᱠᱟᱱᱟ᱾ ᱦᱮᱸ, ᱛᱚᱵᱮ ᱥᱮ ᱠᱚ ᱧᱮᱞᱟ ᱡᱮ ᱤᱧ ᱢᱟᱧ ᱢᱚᱱᱮ ᱪᱤᱠᱟᱹ ᱠᱟᱛᱮ ᱡᱮ ᱱᱚᱣᱟ ᱨᱟᱠᱟᱵ ᱟᱠᱟᱱᱟ ᱢᱮᱱᱛᱮ᱾ ᱤᱧ ᱢᱟ ᱢᱟᱱᱮ ᱦᱟᱥᱟ ᱛᱮ ᱫᱤᱯᱤᱞ ᱫᱤᱯᱤᱞ ᱛᱮᱠᱚ ᱡᱩᱛ ᱟᱠᱟᱫᱟ᱾ ᱯᱟᱹᱦᱤᱞ ᱦᱚᱲ ᱫᱚ ᱱᱚᱜᱼᱚᱭ ᱱᱟᱣᱟ ᱱᱟᱣᱟ ᱞᱟᱝ ᱦᱮᱡ ᱟᱠᱟᱱᱟ, ᱤᱧ ᱫᱚ ᱪᱤᱠᱟᱹᱛᱮ ᱫᱮᱡ ᱦᱚᱸ ᱵᱟᱹᱧ ᱫᱮᱡ ᱠᱟᱛᱮ ᱵᱟᱹᱧ ᱧᱮᱞ ᱟᱠᱟᱫᱟ᱾ ᱟᱨ ᱤᱧ ᱢᱟ, ᱧᱮᱞ ᱫᱚᱢ ᱧᱮᱞ ᱜᱮᱭᱟ ᱥᱮ᱾ ᱟᱨ ᱤᱧ ᱢᱟ ᱪᱮᱫ ᱤᱧ ᱞᱟᱹᱭᱟ, ᱢᱟᱱᱮ ᱦᱟᱹᱛᱤ ᱠᱚ ᱵᱚᱛᱚᱨ ᱛᱮᱦᱚᱸ ᱵᱟᱹᱧ ᱫᱟᱬᱟ ᱫᱟᱲᱮᱭᱟᱜ ᱠᱟᱱᱟ᱾ ᱟᱨ ᱞᱟᱹᱭᱟ ᱠᱚ ᱟᱯᱮ ᱥᱮᱫ ᱫᱚ ᱠᱟᱰᱟ ᱠᱷᱚᱱ ᱦᱚᱸ ᱩᱥᱩᱞ ᱩᱥᱩᱞ ᱦᱟᱹᱛᱤ᱾ ᱦᱟᱹᱛᱤ ᱫᱚ ᱵᱟᱠᱚ ᱦᱤᱡᱩᱜ ᱜᱮᱛᱚ ᱱᱤᱛᱚᱜ ᱫᱚ᱾ ᱦᱮᱸ, ᱦᱟᱹᱛᱤ ᱫᱚ ᱦᱮᱡ ᱫᱚ ᱵᱟᱝ ᱠᱚ ᱦᱤᱡᱩᱜᱼᱟ ᱦᱟᱸᱜ᱾ ᱟᱫᱚ ᱱᱚᱝᱠᱟᱱ ᱦᱚᱲ ᱫᱚ, ᱴᱟᱺᱰᱤ ᱫᱤᱥᱚᱢ ᱨᱮᱱ ᱦᱚᱲ ᱫᱚ ᱵᱚᱛᱚᱨ ᱫᱚ ᱛᱟᱦᱮᱱ ᱜᱮᱭᱟ ᱥᱮ, ᱦᱟᱹᱛᱤ ᱧᱮᱞ ᱛᱮᱫᱚ᱾ ᱵᱟᱢ ᱧᱮᱞ ᱠᱟᱜ ᱠᱚᱣᱟ, ᱟᱨ ᱟᱯᱮ ᱫᱚ ᱫᱟᱬᱟ ᱯᱟᱹᱨᱠᱟᱹᱣ ᱠᱟᱱᱟ ᱯᱮ ᱵᱩᱨᱩ ᱜᱟᱡᱟᱲ ᱠᱚᱨᱮ ᱦᱚᱸ, ᱟᱨ ᱱᱚᱝᱠᱟᱱ ᱢᱟ ᱴᱟᱺᱰᱤ ᱫᱤᱥᱚᱢ ᱨᱮᱱ ᱦᱚᱲ᱾ ᱛᱚ ᱜᱟᱭᱥ, ᱪᱮᱫ ᱯᱮ ᱞᱟᱹᱭᱟ, ᱱᱩᱠᱩ ᱚᱱᱟ ᱩᱥᱩᱞ ᱩᱥᱩᱞ ᱡᱟᱦᱟᱸ ᱵᱩᱨᱩ ᱠᱚᱵᱚᱱ ᱧᱮᱧᱟᱢ ᱫᱟᱲᱮᱭᱟᱜ ᱠᱟᱱᱟ, ᱟᱨ ᱱᱚᱜᱼᱚᱭ ᱠᱚᱵᱚᱱ ᱧᱮᱧᱟᱢ ᱫᱟᱲᱮᱭᱟᱜ ᱠᱟᱱᱟ, 1 ᱠᱩᱭᱤᱱᱴᱮᱞ 20 ᱠᱮᱡᱤ, 30 ᱠᱮᱡᱤ ᱨᱮᱱ ᱥᱩᱠᱨᱤ ᱱᱚᱣᱟ ᱵᱩᱨᱩ ᱠᱚᱨᱮ ᱠᱚ ᱧᱟᱢᱚᱜ ᱟᱠᱚ᱾ ᱠᱤᱪᱷᱤ ᱜᱟᱱ ᱞᱟᱹᱭ ᱛᱟᱞᱟᱝ ᱢᱮ᱾ ᱢᱟᱱᱮ ᱪᱮᱫ ᱤᱧ ᱞᱟᱹᱭᱟ, ᱩᱫᱩᱜ ᱟᱠᱚ ᱢᱮ ᱚᱱᱟ ᱵᱩᱨᱩ ᱠᱚ᱾ ᱦᱮᱸ, ᱩᱫᱩᱜ ᱟᱠᱚ᱾ ᱛᱚᱵᱮ ᱥᱮᱠᱚ ᱧᱮᱞᱟ᱾ ᱦᱮᱸ᱾ ᱡᱮ ᱵᱩᱨᱩ ᱫᱤᱥᱚᱢ ᱨᱮ ᱱᱤᱦᱟᱹᱨ ᱛᱟᱭ᱾ ᱟᱪᱠᱟ ᱞᱮᱠᱟ ᱪᱚᱢ ᱨᱚᱲᱮᱫ ᱛᱟᱞᱟᱝᱟ, ᱠᱟᱹᱴᱤᱡ ᱞᱟᱸᱫᱟ ᱧᱚᱜ ᱛᱟᱞᱟᱝ ᱢᱮ᱾ ᱦᱳᱭ, ᱤᱱᱠᱟ ᱞᱟᱸᱫᱟ ᱧᱚᱜ, ᱟᱫᱚ ᱫᱟᱱᱟᱝ ᱚᱜ ᱠᱟᱱᱟᱢ ᱪᱮᱫᱟᱜ? ᱤᱧ ᱫᱚ ᱚᱱᱟ ᱛᱮᱜᱮ ᱫᱟᱜ ᱡᱟᱹᱯᱩᱫ ᱵᱩᱡᱷᱟᱹᱣᱟ᱾ ᱠᱟᱹᱢᱤ ᱠᱟᱹᱢᱤ ᱛᱤᱧ ᱞᱟᱸᱜᱟ ᱩᱛᱟᱹᱨ᱾ ᱩᱱᱟᱹᱜ ᱜᱮ ᱫᱟᱠᱟᱧ ᱠᱷᱟᱣᱟ ᱠᱮᱫ ᱢᱮᱭᱟ ᱟᱨᱦᱚᱸᱢ ᱞᱟᱸᱜᱟᱜ ᱠᱟᱱᱟ᱾ ᱫᱟᱠᱟ ᱠᱷᱟᱣᱟ ᱞᱮᱠᱟ ᱦᱩᱭᱩᱜᱼᱟ? ᱱᱩᱱᱟᱹᱜ ᱠᱟᱹᱢᱤ ᱞᱟᱜᱟ, ᱜᱷᱟᱹᱨᱫᱤ ᱡᱟᱶᱟᱭ ᱠᱟᱹᱢᱤ ᱠᱟᱹᱢᱤ ᱛᱮᱢ ᱜᱚᱡᱤᱧᱟ ᱛᱟᱢ᱾ ᱵᱟᱝ, ᱱᱟᱹᱭᱦᱟᱹᱨ ᱦᱮᱡ ᱞᱮᱱᱠᱷᱟᱱ ᱫᱚ ᱵᱩᱨᱩ ᱫᱤᱥᱚᱢ ᱨᱮ ᱱᱟᱹᱭᱦᱟᱹᱨ ᱞᱮᱠᱷᱟᱱ ᱫᱚ ᱠᱟᱹᱢᱤ ᱫᱚ ᱞᱟᱜᱟᱜ ᱜᱮᱭᱟ᱾ ᱟᱞᱮ ᱴᱷᱮᱡ ᱫᱚ ᱥᱩᱫᱷᱩ ᱥᱩᱫᱷᱩ ᱫᱚ ᱡᱚᱢᱟᱜ ᱫᱚ ᱵᱟᱞᱮ ᱮᱢᱚᱜᱼᱟ᱾ ᱢᱟ ᱟᱫᱚ ᱡᱟᱶᱟᱭ ᱠᱚᱫᱚ ᱠᱟᱹᱴᱤᱡ ᱠᱟᱹᱴᱤᱡ ᱠᱚ ᱠᱟᱹᱢᱤ ᱦᱚᱪᱚ, ᱡᱟᱶᱟᱭ ᱠᱚᱫᱚ ᱦᱤᱨᱳ ᱠᱟᱛᱮ ᱠᱚ ᱫᱟᱬᱟᱱᱟ ᱠᱚ᱾ ᱦᱤᱨᱳ ᱠᱟᱛᱮ ᱵᱟᱝ, ᱟᱞᱮ ᱫᱚ, ᱟᱞᱮ ᱥᱮᱫ ᱫᱚ ᱡᱟᱶᱟᱭ ᱠᱚ ᱠᱟᱹᱢᱤ ᱦᱚᱪᱚ ᱠᱚᱣᱟ᱾ ᱥᱩᱫᱷᱩ ᱥᱩᱫᱷᱩ ᱫᱚ ᱡᱚᱢᱟᱜ ᱫᱚ ᱵᱟᱞᱮ ᱮᱢᱚᱜᱼᱟ᱾ ᱢᱮᱱᱫᱟᱹᱧ ᱪᱮᱫ, ᱢᱮᱱᱫᱟᱹᱧ ᱟᱞᱮ ᱥᱮᱫ ᱫᱚ ᱡᱟᱶᱟᱭ ᱠᱚᱠᱚ ᱠᱟᱹᱢᱤ ᱦᱚᱪᱚ ᱠᱚᱣᱟ᱾ ᱛᱷᱟᱹᱨᱤ ᱫᱟᱠᱟᱢ ᱡᱚᱢ ᱠᱮᱫᱟ, ᱟᱨᱦᱚᱸ ᱡᱤᱞ ᱩᱛᱩᱢ ᱡᱚᱢ ᱠᱮᱫᱟ᱾ ᱟᱫᱚ ᱡᱤᱞ ᱩᱛᱩ ᱡᱚᱢ ᱞᱮᱠᱟ ᱦᱩᱭᱩᱜᱼᱟ? ᱚᱱᱟ ᱦᱚᱸ ᱟᱹᱞᱩ ᱢᱮᱥᱟ ᱠᱚ ᱩᱛᱩ ᱠᱟᱫᱤᱧᱟ, ᱚᱱᱟ ᱵᱟᱨ ᱠᱩᱴᱤᱧ ᱧᱟᱢ ᱠᱟᱫᱟ, ᱵᱟᱨ ᱠᱩᱴᱤ᱾ ᱟᱨ ᱩᱱᱤ ᱫᱚ ᱡᱤᱞ ᱞᱮ ᱩᱛᱩ ᱠᱟᱫᱟ᱾ ᱦᱮᱸ ᱛᱚ ᱢᱟ, ᱟᱫᱚ ᱱᱤᱛᱚᱜ ᱠᱟᱹᱢᱤ ᱢᱮ, ᱟᱫᱚ ᱫᱷᱤᱱᱟᱹᱝ ᱫᱚᱞᱮ ᱟᱹᱭᱩᱵ ᱵᱮᱲᱟ ᱫᱚᱞᱮ ᱰᱷᱮᱨ ᱠᱟᱢᱟ᱾ ᱤᱧ ᱫᱚ ᱯᱩᱨᱟᱹ 1 ᱠᱮᱡᱤ ᱰᱟᱝᱨᱤ ᱡᱤᱞᱤᱧ ᱡᱚᱢᱟ, ᱵᱟᱠᱷᱟᱡ ᱤᱧ ᱫᱚ ᱵᱟᱝ᱾ ᱱᱚᱝᱠᱟ ᱠᱟᱛᱮ ᱫᱚ ᱠᱟᱹᱢᱤ ᱠᱟᱹᱢᱤ ᱛᱮ ᱯᱩᱨᱟᱹ ᱨᱚᱦᱚᱲ ᱪᱟᱵᱟᱭᱮᱱᱟ, ᱚᱲᱟᱜ ᱥᱮᱱ ᱠᱟᱛᱮ ᱵᱟᱝ ᱠᱚ ᱩᱨᱩᱢ ᱞᱮᱫᱟ ᱪᱤᱠᱟᱹᱛᱮ᱾ ᱪᱤᱠᱟᱹᱛᱮ ᱵᱟᱠᱚ ᱩᱨᱩᱢ ᱢᱮᱭᱟ? ᱫᱤᱥᱟᱹ ᱨᱮᱱ ᱦᱚᱲ ᱠᱟᱱᱟᱢ, ᱪᱤᱠᱟᱹᱛᱮ ᱵᱟᱠᱚ ᱩᱨᱩᱢ ᱢᱮᱭᱟ? ᱟᱪᱪᱷᱟᱢ ᱢᱮᱱᱮᱫ ᱫᱚ᱾ ᱞᱟᱹᱭ ᱠᱚ ᱨᱚᱦᱚᱲ ᱠᱟᱛᱮᱢ ᱦᱮᱡ ᱮᱱᱟ, ᱞᱟᱹᱭ ᱠᱚ ᱱᱟᱹᱭᱦᱟᱹᱨ ᱨᱮᱫᱚ ᱦᱤᱨᱳ ᱠᱟᱛᱮ ᱠᱚ ᱫᱟᱬᱟᱱᱟ ᱭᱟᱨ, ᱟᱢ ᱫᱚ ᱨᱚᱦᱚᱲ ᱠᱟᱛᱮᱢ ᱦᱤᱡᱩᱜ ᱠᱟᱱᱟ, ᱱᱟᱹᱭᱦᱟᱹᱨ ᱨᱮᱫᱚ ᱫᱩᱞ ᱫᱩᱞ ᱠᱚ ᱡᱚᱢᱟ᱾ ᱟᱫᱚ ᱵᱟᱢ ᱞᱟᱹᱭ ᱟᱠᱚᱣᱟ ᱫᱟᱫᱟ ᱛᱟᱠᱚ ᱵᱷᱟᱹᱭ ᱛᱟᱠᱚ ᱫᱚ? ᱟᱫᱚ ᱢᱮᱛᱟ ᱠᱚᱣᱟ, "ᱵᱩᱨᱩ ᱫᱤᱥᱚᱢ ᱨᱤᱧ ᱱᱟᱹᱭᱦᱟᱹᱨ ᱠᱟᱫᱟ, ᱥᱟᱦᱟᱱ ᱠᱚᱠᱚ ᱜᱚᱜ ᱦᱚᱪᱚ ᱠᱤᱫᱤᱧᱟ, ᱢᱟᱜ ᱦᱚᱪᱚ ᱠᱤᱫᱤᱧᱟ᱾" ᱟᱫᱚ ᱠᱚ ᱢᱮᱛᱟᱢᱟ, ᱫᱟᱠᱟ ᱠᱚᱫᱚ ᱵᱟᱝ ᱠᱚ ᱮᱢ ᱛᱟᱢᱟ ᱟᱨ ᱪᱮᱫ? ᱵᱟᱝ, ᱟᱫᱚ ᱫᱟᱠᱟ ᱢᱟᱧ ᱱᱟᱹᱭᱦᱟᱹᱨ ᱨᱮᱫᱚ ᱠᱚ ᱞᱟᱹᱭᱟ ᱠᱚ ᱡᱮ ᱰᱟᱝᱨᱤ ᱡᱤᱞ ᱠᱚ, ᱡᱤᱞ ᱩᱛᱩ ᱠᱚ ᱡᱚᱢ ᱦᱚᱪᱚ ᱟᱹᱱᱤᱡ ᱟᱠᱚ᱾ ᱟᱨ ᱱᱚᱝᱠᱟ ᱠᱚ ᱤᱭᱟᱹ ᱠᱚ᱾ ᱟᱫᱚ ᱰᱟᱝᱨᱤ ᱡᱤᱞ ᱫᱚᱞᱮ ᱠᱷᱟᱣᱟ ᱠᱮᱫ ᱢᱮ ᱫᱚ᱾ ᱟᱨ ᱚᱱᱟ ᱵᱟᱨ ᱠᱩᱴᱤ ᱟᱹᱞᱩ ᱢᱮᱥᱟ ᱠᱚ ᱩᱛᱩ ᱞᱮᱫᱟ ᱯᱮ ᱟᱨ ᱟᱠᱷᱟᱲ ᱯᱮ ᱨᱟᱥᱮ ᱟᱠᱟᱫᱟ᱾ ᱟᱫᱚ ᱢᱟ, ᱟᱞᱮ ᱫᱚ ᱨᱮᱸᱜᱮᱡ ᱦᱚᱲ, ᱟᱫᱚ ᱟᱞᱮ ᱫᱚ ᱤᱱᱠᱟᱹ ᱜᱮᱞᱮ ᱨᱟᱥᱮᱭᱟ᱾ ᱦᱚᱸ, ᱨᱮᱸᱜᱮᱡ ᱨᱮᱱᱟᱜ ᱜᱷᱚᱱᱴᱟ ᱟᱵᱚ ᱵᱚᱥᱛᱟ ᱵᱚᱥᱛᱟ ᱦᱩᱲᱩ ᱛᱟᱯᱮ ᱚᱱᱟ ᱫᱟᱞᱟᱱ ᱚᱲᱟᱜ ᱠᱷᱳᱲ ᱠᱟᱫᱟ᱾ ᱫᱟᱞᱟᱱ ᱚᱲᱟᱜ᱾ ᱟᱫᱚ ᱢᱟ, ᱵᱚᱥᱛᱟ ᱵᱚᱥᱛᱟ ᱦᱩᱲᱩ ᱛᱟᱦᱮᱸ ᱞᱮᱱ ᱠᱷᱟᱡ ᱜᱮ ᱦᱩᱭᱩᱜᱼᱟ? ᱵᱟᱵᱟ ᱢᱮᱛᱟᱭ ᱢᱮ, ᱰᱟᱝᱨᱤ ᱡᱤᱞ ᱟᱹᱜᱩᱭ ᱫᱚ, ᱯᱳᱞᱴᱨᱤ ᱠᱚᱫᱚ ᱵᱟᱹᱧ ᱡᱚᱢ ᱠᱚᱣᱟ᱾ ᱪᱤᱞᱤᱢ ᱡᱚᱢ ᱠᱚᱣᱟ ᱛᱚᱵᱮ? ᱰᱟᱝᱨᱤ ᱡᱤᱞ ᱟᱹᱜᱩ ᱢᱮᱛᱟᱭ ᱢᱮ᱾ ᱦᱮᱸ ᱛᱚ, ᱰᱟᱝᱨᱤ ᱡᱤᱞ ᱜᱮᱞᱮ ᱠᱷᱟᱣᱟ ᱢᱮ, ᱦᱩᱭᱱᱟ᱾ ᱱᱚᱝᱠᱟ ᱠᱟᱛᱮ ᱫᱚ ᱵᱟᱹᱧ ᱛᱟᱠᱚ, ᱱᱚᱝᱠᱟ ᱠᱟᱛᱮ ᱫᱚ ᱵᱟᱹᱧ ᱠᱟᱹᱢᱤᱭᱟ᱾ ᱵᱩᱨᱩ ᱫᱤᱥᱚᱢ ᱫᱚ ᱧᱮᱞ ᱢᱮ, ᱠᱟᱹᱢᱤ ᱜᱮ ᱞᱟᱜᱟᱜᱼᱟ ᱟᱞᱮ ᱥᱮᱫ ᱫᱚ᱾ ᱧᱮᱞ ᱢᱮ, ᱡᱟᱦᱟᱸᱭ ᱠᱚᱫᱚ ᱱᱟᱹᱭᱦᱟᱹᱨ ᱪᱮᱫᱟᱜ ᱠᱚ ᱦᱤᱡᱩᱜᱼᱟ ᱠᱚ ᱞᱟᱹᱭ ᱢᱮ? ᱪᱮᱫᱟᱜ ᱠᱚ ᱦᱤᱡᱩᱜᱼᱟ? ᱡᱚᱢᱟᱠᱚ, ᱠᱟᱹᱢᱤᱭᱟᱠᱚ᱾ ᱡᱟᱶᱟᱭ ᱠᱚᱫᱚ ᱠᱚ ᱫᱩᱲᱩᱵ ᱫᱩᱲᱩᱵ ᱠᱚ ᱡᱚᱢᱟ ᱠᱚ, ᱦᱮᱸ᱾ ᱦᱤᱨᱳ ᱠᱟᱛᱮ ᱠᱚ ᱫᱟᱬᱟᱱᱟ᱾ ᱟᱨ ᱟᱯᱮ ᱫᱚ ᱡᱟ ᱯᱮ ᱠᱟᱹᱢᱤ ᱦᱚᱪᱚ ᱯᱮᱭᱟ ᱤᱧ ᱫᱚ᱾ ᱟᱫᱚ ᱥᱟᱨᱟ ᱵᱮᱲᱟ ᱜᱮ ᱦᱤᱨᱳ ᱠᱟᱛᱮ ᱜᱮᱢ ᱫᱟᱬᱟᱱᱟ? ᱠᱩᱲᱤ ᱫᱚ ᱩᱱᱟᱹᱜ ᱠᱩᱲᱤ ᱛᱟᱦᱮᱱ ᱫᱚ ᱨᱚᱦᱚᱲ ᱪᱟᱵᱟᱭᱮᱱ ᱜᱮᱭᱟ᱾ ᱢᱟᱥᱮ ᱢᱟ, ᱫᱤᱥᱟᱹ ᱴᱷᱮᱱ ᱪᱟᱞᱟᱣ ᱞᱮᱱᱠᱷᱟᱱ ᱟᱫᱚ᱾ ᱟᱫᱚ ᱫᱤᱥᱟᱹ ᱴᱷᱮᱱ ᱫᱚ ᱵᱩᱰᱤ ᱫᱚ ᱞᱟᱜᱟᱣ ᱜᱚᱫ ᱤᱧᱟᱹ᱾ ᱞᱟᱜᱟᱣᱟᱢ ᱵᱟᱠᱷᱟᱱ ᱫᱚ, ᱚᱸᱰᱮ ᱫᱚ ᱟᱯᱮ ᱚᱲᱟᱜ ᱥᱮ᱾ ᱚᱰᱚᱠ ᱠᱟᱛᱮ ᱦᱟᱱᱟ ᱵᱤᱞᱟᱹᱛᱤ ᱠᱷᱮᱛ ᱚᱠᱟᱨᱮ ᱢᱮᱱᱟᱜ, ᱚᱸᱰᱮ ᱚᱨ ᱤᱫᱤ ᱞᱟᱜᱟᱣ᱾ ᱟᱨ ᱡᱤᱞ ᱩᱛᱩ ᱵᱟᱹᱱᱩᱜᱼᱟ ᱪᱮ, ᱚᱱᱟ ᱟᱹᱞᱩ ᱩᱛᱩ ᱟᱨ ᱫᱟᱠᱟ ᱡᱚᱢ ᱢᱮ᱾ ᱢᱟ, ᱫᱤᱱᱟᱹᱢ ᱦᱤᱞᱳᱜ ᱫᱚ ᱦᱟᱴ ᱠᱚᱦᱚᱸ ᱛᱚ ᱯᱟᱨᱚᱢᱮᱱᱟ, ᱟᱫᱚ ᱫᱤᱱᱟᱹᱢ ᱦᱤᱞᱳᱜ ᱫᱚ ᱚᱠᱟᱨᱮ ᱡᱤᱞ ᱩᱛᱩ ᱫᱚᱢ ᱧᱟᱢᱟ? ᱫᱤᱱᱟᱹᱢ ᱦᱤᱞᱳᱜ ᱚᱠᱟᱨᱮ ᱧᱟᱢᱟ? ᱟᱨ ᱤᱭᱟᱹ, ᱩᱱᱠᱩ ᱡᱚᱞᱦᱟ ᱚᱲᱟᱜ ᱨᱮ ᱩᱛᱩ ᱫᱚ ᱚᱠᱟ ᱨᱮᱠᱚ ᱧᱟᱢᱟ? ᱧᱟᱢ ᱫᱟ᱾ ᱫᱟᱠᱚ᱾ ᱟᱨ ᱤᱧ ᱠᱷᱟᱡ ᱫᱚ ᱜᱤᱫᱽᱨᱟᱹ ᱞᱮᱠᱟ ᱯᱮ ᱵᱷᱩᱞᱟᱹᱣ ᱠᱟᱹᱧ ᱠᱟᱱᱟ᱾ ᱟᱫᱚ ᱢᱟ, ᱡᱚᱞᱦᱟ ᱚᱲᱟᱜ ᱨᱮᱫᱚ ᱩᱱᱠᱩ ᱨᱮᱱ ᱟᱠᱚ ᱨᱮᱱ ᱰᱟᱝᱨᱤ ᱢᱮᱱᱟᱜ ᱠᱚᱣᱟ, ᱩᱱᱠᱩ ᱠᱚ ᱮᱢᱟᱭᱮᱫ ᱠᱚᱣᱟ ᱠᱚ, ᱡᱚᱢᱮᱫ ᱠᱚᱣᱟ ᱠᱚ᱾ ᱟᱞᱮ ᱫᱚ ᱨᱮᱸᱜᱮᱡ ᱦᱚᱲ ᱥᱮ, ᱚᱠᱟ ᱨᱮᱞᱮ ᱧᱟᱢ ᱢᱟ? ᱰᱟᱝᱨᱤ ᱡᱤᱞ ᱟᱹᱜᱩ ᱢᱮ᱾ ᱦᱮᱸᱛᱚ, ᱦᱮᱸᱛᱚ, ᱤᱱᱟᱹᱜ ᱜᱮ ᱠᱟᱹᱢᱤ ᱢᱮ, ᱫᱮᱞᱟ, ᱫᱮᱞᱟ᱾ ᱪᱮᱫᱟᱜ ᱥᱮ ᱵᱟᱠᱷᱟᱱ ᱞᱟᱹᱭᱟᱠᱚ, ᱱᱟᱹᱭᱦᱟᱹᱨᱮᱢ ᱥᱮᱱ ᱠᱟᱱᱟ, ᱟᱹᱰᱤᱢ ᱠᱟᱹᱢᱤ ᱠᱟᱫᱟ᱾ ᱵᱟᱝ, ᱵᱟᱝ, ᱱᱚᱣᱟ ᱛᱮᱫᱚᱧ ᱪᱟᱵᱟ ᱠᱟᱜ ᱜᱮᱭᱟ᱾ ᱟᱨ ᱵᱟᱠᱷᱟᱡ ᱫᱚ, ᱵᱟᱠᱷᱟᱱ ᱱᱟᱹᱭᱦᱟᱹᱨ ᱨᱮᱦᱚᱸ ᱵᱟᱠᱷᱟᱡ ᱧᱮᱞ, ᱧᱩᱛᱩᱢ ᱵᱟᱝ ᱛᱟᱦᱮᱱ ᱛᱤᱧᱟᱹ, ᱞᱟᱹᱭᱟᱠᱚ, ᱱᱩᱭ ᱫᱚ ᱪᱮᱫ ᱠᱩᱲᱤᱭᱟᱹ ᱡᱟᱶᱟᱭ ᱠᱟᱱ ᱪᱚ, ᱠᱟᱹᱢᱤ ᱵᱟᱭ ᱠᱟᱹᱢᱤᱭᱮᱫᱟ᱾ Yeah.